ᱰᱟᱝᱨᱟ ᱵᱟᱡᱟᱨ ᱢᱟᱢᱞᱟ ᱨᱮ ᱥᱤᱵᱤᱟᱭ ᱟᱜ ᱦᱮᱯᱟᱡᱚᱛ ᱨᱮ ᱢᱮᱱᱟᱭᱟ ᱵᱤᱨᱵᱷᱩᱢ ᱨᱮᱱ ᱛᱨᱤᱱᱢᱩᱞ ᱡᱮᱞᱟ ᱥᱚᱵᱷᱟᱯᱚᱛᱤ ᱚᱱᱩᱵᱨᱚᱛᱚ ᱢᱚᱱᱰᱚᱞ᱾ ᱟᱨ ᱱᱚᱝᱠᱟᱱ ᱚᱠᱛᱚ ᱨᱮ ᱡᱮᱞᱟ ᱨᱮᱭᱟᱜ ᱨᱟᱡᱽ ᱵᱤᱨᱳᱫᱷᱤ ᱠᱚᱣᱟᱜ ᱛᱤ ᱨᱮ ᱡᱟᱛᱮ ᱟᱞᱚ ᱪᱟᱞᱟᱜ ᱢᱟ, ᱚᱱᱟ ᱠᱷᱟᱹᱛᱤᱨ ᱛᱮ ᱴᱤᱮᱢᱥᱤ ᱨᱮᱱ ᱢᱟᱨᱟᱝ ᱟᱹᱜᱩᱣᱟᱱ ᱠᱚ ᱟᱛᱮ ᱥᱤᱣᱲᱤ ᱨᱮ ᱢᱤᱫᱴᱟᱝ ᱫᱩᱯᱲᱩᱵ ᱦᱩᱭ ᱥᱟᱹᱛ ᱮᱱᱟ᱾ ᱚᱱᱟ ᱫᱩᱯᱲᱩᱵ ᱨᱮ ᱥᱮᱴᱮᱨ ᱠᱚ ᱛᱟᱦᱮᱸ ᱠᱟᱱᱟ ᱥᱤᱣᱲᱤ ᱨᱮᱱ ᱵᱤᱫᱷᱟᱭᱚᱠ ᱵᱤᱠᱟᱥ ᱨᱟᱭᱪᱳᱣᱫᱷᱩᱨᱤ, ᱛᱨᱤᱱᱢᱩᱞ ᱥᱚᱦᱚᱥᱚᱵᱷᱟᱯᱚᱛᱤ ᱚᱵᱷᱤᱡᱤᱛ ᱥᱤᱱᱦᱟ ᱟᱨ ᱵᱳᱞᱯᱩᱨ ᱨᱮᱱ ᱥᱟᱝᱥᱚᱫ ᱚᱥᱤᱛ ᱢᱟᱞ᱾ ᱥᱤᱵᱤᱟᱭ ᱠᱚ ᱟᱨᱮᱥᱴ ᱟᱠᱟᱫᱮᱭᱟ ᱵᱤᱨᱵᱷᱩᱢ ᱡᱮᱞᱟ ᱨᱮᱱ ᱛᱨᱤᱱᱢᱩᱞ ᱥᱚᱵᱷᱟᱯᱚᱛᱤ ᱚᱱᱩᱵᱨᱚᱛᱚ ᱢᱚᱱᱰᱚᱞ᱾ ᱛᱚᱵᱮ ᱱᱚᱝᱠᱟᱱ ᱦᱟᱞᱚᱛ ᱨᱮ ᱡᱟᱛᱮ ᱵᱤᱨᱵᱷᱩᱢ ᱨᱮᱱᱟᱜ ᱨᱟᱡᱽ ᱵᱤᱨᱳᱫᱷᱤ ᱠᱚᱣᱟᱜ ᱛᱤ ᱨᱮ ᱟᱞᱚ ᱪᱟᱞᱟᱜ ᱢᱟ, ᱚᱱᱟ ᱞᱟᱹᱜᱤᱫ ᱛᱮ ᱠᱚᱰᱨᱟ ᱵᱚᱱᱫᱮᱡ ᱠᱚ ᱦᱟᱛᱟᱣ ᱮᱫᱟ ᱡᱮᱞᱟ ᱛᱨᱤᱱᱢᱩᱞ᱾ ᱟᱨ ᱚᱱᱟ ᱠᱷᱟᱹᱛᱤᱨ ᱛᱮᱜᱮ ᱱᱤᱭᱟᱹ ᱢᱩᱫᱽᱨᱮ ᱯᱮᱭᱟ ᱥᱟᱵ ᱰᱤᱵᱷᱤᱥᱚᱱ ᱨᱮᱱᱟᱜ ᱯᱮᱭᱟ ᱡᱟᱭᱜᱟ ᱨᱮ ᱴᱤᱮᱢᱥᱤ ᱨᱮᱱ ᱟᱹᱰᱤ ᱟᱭᱢᱟ ᱠᱚᱨᱢᱤ ᱥᱚᱢᱚᱨᱛᱷᱚᱠ ᱠᱚ ᱟᱛᱮ ᱫᱩᱯᱲᱩᱵ ᱠᱚ ᱠᱚᱨᱟᱣ ᱟᱠᱟᱫᱟ ᱴᱤᱮᱢᱥᱤ ᱫᱚᱞ ᱨᱮᱱ ᱢᱟᱨᱟᱝ ᱟᱹᱜᱩᱣᱟᱱ ᱠᱚ᱾ ᱟᱨ ᱚᱱᱠᱟ ᱜᱮ ᱛᱮᱦᱮᱧ ᱥᱤᱣᱲᱤ ᱥᱟᱵ ᱰᱤᱵᱷᱤᱥᱚᱱ ᱨᱮᱱ ᱟᱹᱜᱩᱣᱟᱱ ᱠᱚ ᱤᱫᱤ ᱠᱟᱛᱮ ᱢᱤᱫᱴᱟᱝ ᱫᱩᱯᱲᱩᱵ ᱦᱩᱭᱮᱱᱟ ᱥᱤᱣᱲᱤ ᱨᱮᱭᱟᱜ ᱫᱚᱞᱤᱭᱚ ᱠᱟᱨᱡᱟᱞᱚᱭ ᱨᱮ᱾ দেখুন, আজকে তো আমাদের পূর্ব নির্ধারিত ঘোষণা অনুযায়ী তিনটে সাব ডিভিশনে তিনটে সভা, সাংগঠনিক সভা হওয়ার কথা ছিল। সেই মতো রামপুরহাটে হয়ে গেছে, গতকালকে বোলপুরে হয়েছে, আজকে সিউড়ি সাব ডিভিশনে সেই সভা হলো। দেখুন, এটা সাব ডিভিশনের যতগুলি ব্লক এবং শহর আছে, সেই শহরের এবং ব্লকের সভাপতিদিকে এবং সেই অঞ্চলের জেলা পরিষদের কর্মাধ্যক্ষ, মেম্বার, চেয়ারম্যান, ভাইস চেয়ারম্যান, এদিকে নিয়ে সভাটা হলো। সভাটা হলো মূলত আগামী দিনে জায়গায় জায়গায় দলীয় যে কর্মসূচি, সেই কর্মসূচিকে যাতে সঠিকভাবে রূপায়ণ করা যায় এবং যাতে আমরা সেইভাবে সংগঠনকে এগিয়ে নিয়ে যেতে পারি, সেই জন্যে আজকে মূলত আলোচনা হলো। আলোচনায় ছিলেন আমাদের বীরভূম জেলার চেয়ারম্যান তথা রামপুরহাটের বিধায়ক মাননীয় ডক্টর আশিস বন্দ্যোপাধ্যায়, ছিলেন মাননীয় মন্ত্রী চন্দনাথ সিনহা, ছিলেন সভাধিপতি বিকাশ রায়চৌধুরী, ছিলেন লীলাবতী সাহা এবং ব্লক এবং জেলার আরও অন্যান্য নেতৃবৃন্দ। ᱱᱚᱣᱟ ᱫᱩᱯᱲᱩᱵ ᱨᱮ ᱥᱮᱴᱮᱨ ᱠᱚ ᱛᱟᱦᱮᱸ ᱠᱟᱱᱟ ᱥᱤᱣᱲᱤ ᱨᱮᱱ ᱵᱤᱫᱷᱟᱭᱚᱠ ᱵᱤᱠᱟᱥ ᱨᱟᱭᱪᱳᱣᱫᱷᱩᱨᱤ, ᱥᱟᱸᱭᱛᱷᱤᱭᱟ ᱨᱮᱱ ᱵᱤᱫᱷᱟᱭᱚᱠ ᱱᱤᱞᱟᱵᱚᱛᱤ ᱥᱟᱦᱟ, ᱛᱨᱤᱱᱢᱩᱞ ᱥᱚᱦᱚᱥᱚᱵᱷᱟᱯᱚᱛᱤ ᱚᱵᱷᱤᱡᱤᱛ ᱥᱤᱱᱦᱟ, ᱢᱚᱞᱚᱭ ᱢᱩᱠᱷᱳᱯᱟᱫᱷᱭᱟᱭ, ᱵᱳᱞᱯᱩᱨ ᱨᱮᱱ ᱵᱤᱫᱷᱟᱭᱚᱠ ᱪᱚᱱᱫᱨᱚᱱᱟᱛᱷ ᱥᱤᱱᱦᱟ, ᱵᱳᱞᱯᱩᱨ ᱨᱮᱱ ᱥᱟᱝᱥᱚᱫ ᱚᱥᱤᱛ ᱢᱟᱞ ᱥᱟᱶᱛᱮ ᱟᱨᱦᱚᱸ ᱮᱴᱟᱜ ᱟᱹᱜᱩᱣᱟᱱ ᱠᱚ᱾ ᱛᱮᱦᱮᱧᱟᱜ ᱱᱚᱣᱟ ᱫᱩᱯᱲᱩᱵ ᱛᱟᱞᱟᱛᱮ ᱴᱤᱮᱢᱥᱤ ᱫᱚᱞᱟᱜ ᱫᱟᱨᱟᱭ ᱠᱟᱱ ᱫᱤᱱ ᱨᱮ ᱪᱮᱫ ᱪᱮᱫ ᱠᱟᱹᱢᱤ ᱦᱚᱨᱟ ᱠᱚ ᱦᱩᱭᱩᱜᱼᱟ, ᱚᱱᱟ ᱠᱚ ᱵᱟᱵᱚᱛ ᱦᱚᱸᱠᱚ ᱜᱟᱞᱚᱪ ᱟᱠᱟᱫᱟ᱾ ᱵᱤᱨᱵᱷᱩᱢ ᱠᱷᱚᱱ ᱡᱚᱭᱚᱱᱛᱚ ᱫᱟᱥᱟᱜ ᱨᱤᱯᱳᱨᱴ, ᱴᱨᱟᱭᱤᱵᱽ ᱴᱤᱵᱷᱤ᱾